No, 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 no. ᱟᱢ ᱪᱮᱫᱟᱜ ᱮᱢ ᱫᱟᱹᱲᱮᱜᱼᱟ ᱢᱟᱥᱮ ᱞᱟᱹᱭ ᱢᱮ? ᱵᱟᱝᱟ, ᱵᱟᱝᱟ, ᱟᱢ ᱪᱮᱫ ᱠᱷᱟᱹᱛᱤᱨ ᱮᱢ ᱫᱟᱹᱲᱮᱜᱼᱟ ᱞᱟᱹᱭ ᱢᱮᱥᱮ? ᱭᱟ, ᱟᱞᱟᱝ ᱢᱟ ᱦᱟᱱᱟ ᱯᱨᱳᱜᱨᱟᱢ ᱨᱮ ᱵᱮᱥ ᱚᱸᱰᱮ ᱞᱟᱝ ᱮᱱᱮᱡ ᱠᱟᱱ ᱛᱟᱦᱮᱱ, ᱦᱮᱸ? ᱟᱢ ᱫᱚ ᱥᱚᱡᱷᱮ ᱱᱚᱛᱮᱢ ᱫᱟᱹᱲ ᱦᱮᱡ ᱮᱱᱟ᱾ ᱟᱢ ᱫᱟᱹᱲ ᱦᱤᱡᱩᱜ ᱨᱮᱱᱟᱜ ᱠᱟᱨᱚᱱ ᱪᱮᱫ ᱢᱟᱲᱟᱝ ᱞᱟᱹᱭᱟᱹᱧ ᱢᱮ, ᱦᱮᱸ? ᱭᱟ, ᱱᱚᱝᱠᱟ ᱥᱯᱨᱤᱝ ᱞᱮᱠᱟᱢ ᱪᱷᱟᱴᱟᱣ ᱠᱟᱱᱟ, ᱪᱮᱫ ᱤᱡ ᱡᱚᱝ ᱮᱢ ᱪᱟᱞᱟᱜᱼᱟ? ᱭᱟ, ᱵᱟᱝᱟ, ᱡᱩᱫᱤ ᱤᱡ ᱡᱚᱝ ᱪᱟᱞᱟᱜ ᱥᱟᱱᱟᱭᱮᱫ ᱢᱮᱭᱟ, ᱤᱧ ᱢᱟᱢ ᱞᱟᱹᱭᱟᱹᱧ ᱠᱟᱱᱟ, ᱦᱟᱱᱟ ᱞᱟᱴᱟ ᱥᱮᱱᱤᱧ ᱜᱚᱲᱚ ᱟᱢᱟ ᱦᱩᱱᱟᱹᱝ᱾ ᱟᱨ ᱱᱚᱝᱠᱟ ᱡᱩᱫᱤ ᱱᱚᱝᱠᱟ ᱦᱤᱞᱟᱹᱣ ᱟᱛᱮᱱᱮᱢ ᱤᱡᱟ, ᱛᱚᱵᱮ ᱛᱤᱨᱯᱤᱭᱟᱜ ᱞᱮᱠᱟ ᱫᱚ ᱵᱟᱢ ᱡᱷᱟᱰᱟ ᱞᱟᱹᱜᱤᱫ᱾ ᱠᱟᱢ ᱛᱤᱨᱯᱤᱭᱟᱜ ᱞᱮᱠᱟᱢ ᱡᱷᱟᱰᱟ ᱞᱮᱠᱷᱟᱱ ᱟᱢᱟᱜ ᱤᱡ ᱫᱚ ᱥᱤᱠᱲᱤᱡ ᱦᱚᱸ ᱨᱚ ᱦᱚᱸ ᱵᱟᱠᱚ ᱧᱟᱢᱟ, ᱦᱤᱥᱟᱹᱵ ᱛᱮᱦᱚᱸ ᱵᱟᱠᱚ ᱧᱟᱢᱟ᱾ ᱟᱢ ᱞᱟᱹᱭ ᱢᱮ, ᱤᱡᱟᱢ ᱥᱮᱢ ᱫᱟᱜᱟ ᱢᱟᱲᱟᱝ ᱞᱟᱹᱭ ᱢᱮ᱾ ᱦᱮᱸ? ᱱᱩᱭ ᱢᱟ ᱪᱮᱫ ᱦᱚᱸ ᱵᱟᱭ ᱞᱟᱹᱭᱟ, ᱱᱟᱦᱟᱜ, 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 ᱮ ᱪᱷᱟᱴᱟ ᱯᱤᱴᱤᱜ ᱠᱟᱱᱟ᱾ ᱫᱮᱞᱟ, ᱫᱮᱞᱟ, ᱟᱯᱮ ᱚᱲᱟᱜ ᱛᱮᱧ ᱤᱫᱤ ᱦᱚᱴᱚ ᱠᱟᱢᱟ᱾ ᱦᱤᱡᱩᱜ ᱢᱮ, ᱫᱮᱞᱟ, ᱫᱮᱞᱟ, ᱦᱤᱡᱩᱜ ᱢᱮ᱾ ᱦᱮᱛᱮᱭᱟ, ᱱᱩᱭ ᱢᱟ ᱡᱟᱣ ᱢᱟ ᱛᱚ ᱱᱮᱭᱟ ᱛᱟᱯᱟᱢᱚᱜ ᱡᱚᱠᱷᱟ ᱦᱚᱸ ᱢᱤᱫ ᱵᱟᱨ ᱫᱮᱠᱷᱟ ᱵᱟᱠᱷᱟᱱᱮ ᱛᱷᱟᱯᱲᱮᱭᱤᱧᱟ᱾ ᱱᱚᱝᱠᱟ ᱢᱟ ᱛᱚ ᱵᱟᱭ ᱦᱟᱹᱥᱩ ᱟᱠᱟᱫᱤᱧᱟ᱾ ᱢᱮᱱᱠᱷᱟᱱ ᱛᱮᱦᱮᱧ ᱢᱟ ᱩᱰᱤ ᱥᱯᱨᱤᱝ ᱞᱮᱠᱟᱭ ᱪᱷᱟᱴᱟᱣ ᱜᱤᱰᱤ ᱠᱤᱫᱤᱧ ᱫᱚ᱾ ᱠᱟᱛᱷᱟ ᱪᱮᱫ ᱪᱤᱠᱟᱹ ᱟᱠᱟᱱᱟ? ᱟᱨ ᱱᱚᱝᱠᱟ ᱦᱤᱞᱟᱹᱜ ᱠᱟᱱᱟ ᱪᱮᱫᱟᱜ? ᱦᱟᱯᱮ ᱢᱟᱲᱟᱝ ᱠᱩᱞᱤ ᱵᱩᱡᱷᱟᱹᱣ ᱦᱩᱭᱩᱜᱼᱟ, ᱵᱟᱠᱷᱟᱱ ᱵᱟᱭ ᱜᱟᱱᱚᱜ ᱠᱟᱱᱟ ᱟᱫᱚ᱾ ᱮ ᱪᱩᱢᱠᱤ, ᱪᱩᱢᱠᱤ, ᱪᱤᱠᱟ ᱱᱚᱝᱠᱟ ᱫᱚᱢ ᱛᱷᱟᱨ ᱛᱷᱟᱨᱟᱜ ᱠᱟᱱᱟ? ᱫᱮᱞᱟ ᱚᱲᱟᱜ ᱛᱮᱞᱟᱝ ᱪᱟᱞᱟᱜᱼᱟ, ᱫᱮᱞᱟ᱾ ᱤᱧ ᱫᱚ ᱪᱩᱢᱠᱤ ᱠᱚᱫᱚᱧ ᱵᱟᱝ ᱠᱟᱱᱟ᱾ ᱮ ᱪᱩᱢᱠᱤ ᱡᱩᱫᱤᱢ ᱵᱟᱝ ᱠᱟᱱᱟ, ᱟᱫᱚ ᱪᱮᱫ ᱟᱢ ᱫᱚ ᱚᱠᱚᱭ ᱵᱚᱥᱮᱨ ᱴᱷᱮᱝ ᱟᱹᱲᱩ ᱠᱟᱱᱟᱢ ᱵᱟᱝ? ᱦᱤᱡᱩᱜ ᱢᱮ, ᱫᱮᱞᱟ ᱚᱲᱟᱜ ᱛᱮᱞᱟᱝ ᱪᱟᱞᱟᱜᱼᱟ, ᱫᱮᱞᱟ᱾ ᱵᱟᱹᱧ ᱪᱟᱞᱟᱜᱼᱟ ᱢᱟᱱᱮ ᱵᱟᱹᱧ ᱪᱟᱞᱟᱜᱼᱟ ᱤᱧ ᱫᱚ᱾ ᱵᱟᱢ ᱪᱟᱞᱟᱜᱼᱟ ᱢᱟᱱᱮ ᱪᱮᱫ ᱟᱢᱟᱜ ᱠᱩᱥᱤ ᱥᱮ ᱪᱮᱫ? ᱭᱟ ᱚᱲᱟᱜ ᱠᱷᱚᱱ ᱯᱨᱟᱭ ᱤᱧᱟᱹᱜ ᱨᱤᱠᱥ ᱛᱤᱧ ᱚᱰᱚᱠ ᱟᱹᱜᱩ ᱠᱮᱫ ᱢᱮᱭᱟ, ᱵᱟᱢ ᱪᱟᱞᱟᱜᱼᱟ? ᱦᱤᱡᱩᱜ ᱢᱮ, ᱫᱮᱞᱟ ᱞᱟᱝ ᱪᱟᱞᱟᱜᱼᱟ ᱜᱮᱭᱟ, ᱫᱮᱞᱟ᱾ ᱭᱟ, ᱮᱠᱪᱩᱭᱮᱞᱤ ᱟᱢ ᱚᱠᱚᱭ ᱠᱟᱱᱟᱢ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱸ? ᱤᱧ ᱫᱚ ᱟᱭᱳ ᱠᱟᱹᱱᱟᱹᱧ᱾ ᱟᱭᱳ ᱠᱟᱱᱟᱢ? ᱦᱮᱸ? ᱭᱟ, ᱱᱩᱭ ᱢᱟ ᱰᱟᱺᱜᱩᱣᱟᱹ ᱜᱮ ᱛᱟᱦᱮᱱ ᱫᱚ, ᱛᱤᱱᱨᱮ ᱟᱭᱳ ᱜᱚᱫ ᱮᱱᱟ? ᱟᱢ ᱫᱚ ᱚᱠᱚᱭ ᱟᱭᱳ ᱠᱟᱱᱟᱢ ᱞᱟᱹᱭ ᱢᱮᱥᱮ? ᱤᱧ ᱫᱚ ᱫᱤᱥᱚᱢ ᱟᱭᱳ᱾ ᱫᱤᱥᱚᱢ ᱟᱭᱳ? ᱭᱟ, ᱫᱤᱥᱚᱢ ᱟᱭᱳ, ᱟᱢᱟᱜ ᱰᱟᱺᱜᱩᱣᱟᱹ ᱠᱩᱲᱤ ᱠᱟᱱ ᱠᱷᱟᱹᱛᱤᱨ ᱯᱨᱟ ᱛᱮᱦᱮᱧ ᱦᱟᱱᱮ ᱯᱨᱳᱜᱨᱟᱢ ᱞᱟᱝ ᱦᱮᱡ ᱟᱠᱟᱱ ᱛᱟᱦᱮᱸᱫ, ᱱᱚᱰᱮ ᱠᱷᱚᱱ ᱯᱨᱳᱜᱨᱟᱢ ᱪᱟᱵᱟ ᱞᱮᱱᱠᱷᱟᱱ ᱟᱞᱮ ᱚᱲᱟᱜ ᱤᱧ ᱤᱫᱤ ᱢᱮᱭᱟ, ᱰᱟᱺᱜᱩᱣᱟᱹ ᱜᱮᱭᱟᱢ ᱢᱮᱱᱛᱮ᱾ ᱟᱢ ᱫᱚᱢ ᱞᱟᱹᱭᱟ ᱫᱤᱥᱚᱢ ᱟᱭᱳ᱾ ᱚᱠᱟᱭ ᱫᱤᱥᱚᱢ ᱠᱚᱨᱮ ᱮᱢ ᱡᱟᱶᱟᱭ ᱞᱮᱱᱛᱮ ᱜᱤᱫᱽᱨᱟᱹ ᱯᱤᱫᱽᱨᱟᱹ ᱠᱚᱢ ᱦᱟᱨᱟ ᱠᱮᱫ ᱠᱚᱣᱟ? ᱮᱠᱪᱩᱭᱮᱞᱤ ᱞᱟᱹᱭ ᱢᱮ, ᱟᱢ ᱪᱮᱫ ᱛᱟᱢ ᱫᱚᱨᱠᱟᱨ ᱞᱟᱹᱭ ᱢᱮᱥᱮ ᱛᱟᱢ ᱢᱟᱥᱮ? ᱤᱧ ᱫᱚ ᱥᱤᱸᱫᱩᱨ ᱵᱟᱦᱟ ᱥᱟᱶᱛᱮ ᱵᱷᱚᱜᱟ ᱫᱚᱨᱠᱟᱨ᱾ ᱥᱤᱸᱫᱩᱨ ᱵᱟᱦᱟ ᱥᱟᱶᱛᱮ ᱵᱷᱚᱜᱚ ᱫᱚᱨᱠᱟᱨ᱾ ᱭᱟ, ᱱᱩᱭ ᱫᱚ ᱛᱚᱵᱮ ᱪᱮᱫ ᱥᱟᱹᱨᱤ ᱛᱮᱜᱮ ᱵᱚᱸᱜᱟ ᱟᱭᱳ ᱠᱟᱱᱟᱭ? ᱭᱟ, ᱵᱚᱸᱜᱟ ᱟᱭᱳ ᱠᱟᱱᱟᱭ ᱡᱩᱫᱤ, ᱱᱚᱣᱟ ᱢᱟ ᱦᱟᱸᱰᱮ ᱠᱚ ᱠᱩᱢᱴᱤ ᱠᱚᱲᱟ ᱠᱚᱭ ᱫᱚᱨᱠᱟᱨ᱾ ᱱᱩᱠᱩ ᱠᱩᱢᱴᱤ ᱠᱚᱲᱟ ᱦᱚᱸ ᱪᱮᱫ ᱮᱢ ᱢᱮᱛᱟ ᱟᱠᱚᱣᱟ? ᱟᱠᱚ ᱠᱷᱟᱱ ᱫᱚ ᱧᱩ ᱵᱷᱩᱛᱲᱟᱹᱝ ᱠᱟᱛᱮᱱ ᱠᱚ ᱫᱚᱱ ᱵᱟᱲᱟᱭ ᱠᱟᱱᱟ᱾ ᱫᱮ ᱵᱟᱠᱷᱟᱱ ᱚᱱᱟ ᱧᱩᱧᱩ ᱥᱚᱢᱚᱭ ᱠᱟᱹᱴᱤᱡ ᱟᱜ ᱪᱚᱰᱚᱨ ᱧᱚᱜ ᱛᱟᱨᱟᱭ ᱯᱮ, ᱚᱱᱟ ᱦᱚᱸ ᱵᱟᱝᱟ᱾ ᱢᱟᱥᱮ ᱱᱤᱛ ᱱᱩᱭ ᱪᱤᱠᱟᱹᱭᱟᱹᱧ? ᱮ, ᱵᱩᱰᱷᱤ ᱟᱭᱳ᱾ ᱵᱩᱰᱷᱤ ᱟᱭᱳ ᱫᱚ ᱵᱟᱝ, ᱢᱮᱛᱟᱜ ᱢᱮ ᱥᱮ ᱵᱚᱸᱜᱟ ᱟᱭᱳ᱾ ᱵᱚᱸᱜᱟ ᱟᱭᱳ᱾ ᱦᱳᱭ, ᱦᱳᱭ᱾ ᱮ, ᱵᱚᱸᱜᱟ ᱟᱭᱳ, ᱟᱫᱚ ᱚᱱᱟ ᱠᱚᱢᱟ ᱤᱧ ᱴᱷᱮᱱ ᱢᱟ ᱵᱟᱹᱪᱩᱜ ᱟᱠᱟᱫ᱾ ᱚᱱᱟ ᱢᱟ ᱠᱩᱢᱴᱤ ᱠᱚᱲᱟ ᱦᱟᱜ ᱨᱤᱠᱥ ᱠᱟᱱᱟ, ᱟᱠᱚᱣᱟᱜ ᱯᱨᱳᱜᱨᱟᱢ ᱟᱠᱚ ᱠᱚ ᱵᱚᱸᱜᱟ ᱠᱮᱭᱟ ᱦᱩᱱᱟᱹᱝ᱾ ᱤᱧ ᱴᱷᱮᱱ ᱢᱟ ᱱᱤᱛᱚᱜ 18 ᱴᱟᱠᱟ ᱵᱟᱹᱪᱩᱜᱼᱟ, ᱟᱢ ᱚᱱᱟ ᱠᱚ ᱵᱟᱹᱧ ᱮᱢ ᱫᱟᱲᱮᱭᱟᱢᱟ᱾ ᱟᱢ ᱢᱤᱫᱴᱟᱝ ᱠᱟᱹᱢᱤ ᱢᱮ, ᱪᱚᱞᱚ ᱞᱟᱝ ᱪᱟᱞᱟᱜᱼᱟ, ᱪᱚᱞᱚ᱾ ᱤᱧ ᱫᱚ ᱫᱚᱨᱠᱟᱨ ᱛᱮ ᱱᱤᱛᱚᱜ ᱜᱮ᱾ ᱭᱟ, ᱚᱠᱟᱨᱤᱧ ᱧᱟᱢᱟᱢᱟ ᱢᱟᱥᱮ ᱱᱚᱰᱮ ᱫᱚ? ᱦᱮᱸ? ᱟᱢ ᱚᱸᱰᱮ ᱮᱱᱮᱡ ᱟᱠᱷᱲᱟ ᱠᱷᱚᱱ ᱥᱚᱡᱷᱮ ᱱᱚᱰᱮ ᱫᱚᱱ ᱫᱚᱱ ᱛᱮ ᱯᱤᱰᱜᱟᱹᱣ ᱦᱮᱡ ᱮᱱᱟ᱾ ᱟᱨᱮᱢ ᱛᱷᱟᱨ ᱛᱷᱟᱨᱟᱜ ᱠᱟᱱᱟ᱾ ᱟᱢ ᱫᱚ ᱪᱮᱫ ᱤᱧ ᱪᱤᱠᱟᱹ ᱢᱮᱭᱟ, ᱪᱮᱫ ᱤᱧ ᱪᱤᱠᱟᱹ ᱢᱮᱭᱟ, ᱟᱢ ᱫᱚ ᱪᱮᱫ ᱤᱧ ᱪᱤᱠᱟᱹ ᱢᱮᱭᱟ? ᱚᱠᱚᱧ ᱦᱚᱦᱚ ᱟᱠᱚᱣᱟ, ᱚᱠᱚᱧ ᱢᱮᱛᱟ ᱟᱠᱚᱣᱟ? ᱦᱮᱸ, ᱦᱮᱸ, ᱵᱚᱭᱦᱟ, ᱦᱮᱸ, ᱵᱚᱭᱦᱟ, ᱱᱚᱛᱮ, ᱱᱚᱛᱮ, ᱱᱚᱛᱮ ᱠᱟᱹᱴᱤᱡ ᱦᱮᱡ ᱞᱮᱱ ᱢᱮᱥᱮ ᱫᱮᱞᱟ᱾ ᱵᱚᱭᱦᱟ, ᱠᱟᱹᱴᱤᱡ ᱱᱟᱥᱮᱱᱟᱜ, ᱱᱟᱥᱮᱱᱟᱜ ᱦᱮᱡ ᱧᱚᱜᱚᱜ ᱵᱤᱱ᱾ ᱪᱮᱫ ᱚᱠᱚᱭ, ᱭᱟ ᱵᱟᱹᱵᱩ, ᱪᱮᱫ ᱮᱢ ᱦᱚᱦᱚᱣᱟᱫᱤᱧᱟ ᱥᱮ? ᱦᱚᱦᱚ ᱢᱟᱱᱮ ᱱᱩᱭ ᱧᱮᱞᱮ ᱵᱤᱱ, ᱱᱩᱭᱟᱜ ᱚᱵᱚᱥᱛᱟ ᱧᱮᱞ ᱵᱤᱱ ᱥᱮ᱾ ᱚᱵᱚᱥᱛᱟ? ᱯᱩᱨᱟᱹ ᱴᱮᱱᱥᱚᱱ ᱜᱤᱧ ᱵᱩᱡᱷᱟᱹᱣ ᱪᱟᱵᱟ ᱠᱮᱜᱼᱟ᱾ ᱟᱪᱪᱷᱟ, ᱟᱪᱪᱷᱟᱧ ᱵᱩᱡᱷᱟᱹᱣ ᱠᱮᱜᱼᱟ, ᱡᱷᱚᱛᱚ ᱠᱟᱛᱷᱟᱧ ᱵᱩᱡᱷᱟᱹᱣ ᱠᱮᱜᱼᱟ᱾ ᱪᱮᱫ ᱠᱟᱛᱷᱟᱢ ᱵᱩᱡᱷᱟᱹᱣ ᱠᱮᱜᱼᱟ ᱢᱟᱥᱮ? ᱟᱹᱛᱩ ᱢᱩᱪᱟᱹᱫ ᱨᱮᱦᱚᱸ, ᱴᱚᱞᱟ ᱢᱩᱪᱟᱹᱫ ᱨᱮ ᱚᱨᱠᱮᱥᱴᱨᱟ ᱪᱟᱹᱞᱩ ᱟᱠᱟᱱᱟ᱾ ᱴᱷᱤᱠ, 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 ᱴᱷᱤᱠ᱾ ᱦᱮᱸ? ᱚᱸᱰᱮ ᱠᱷᱚᱡ ᱜᱮ ᱤᱧ ᱦᱚᱸᱧ ᱦᱤᱡᱩᱜ ᱠᱟᱱᱟ᱾ ᱦᱚᱸ᱾ ᱚᱲᱟᱜ ᱤᱧ ᱨᱩᱣᱟᱹᱲ ᱠᱟᱱᱟ᱾ ᱨᱩᱣᱟᱹᱲ ᱠᱟᱱᱟ ᱵᱤᱱ? ᱦᱮᱸ? ᱦᱚᱸ᱾ ᱟᱢ ᱫᱚ ᱱᱟᱛᱮ ᱨᱮ ᱠᱩᱲᱤ ᱟᱹᱜᱩ ᱠᱟᱛᱮ ᱱᱟᱛᱮ ᱨᱮᱢ ᱦᱮᱡ ᱟᱠᱟᱱᱟ ᱟᱨ ᱢᱤᱫ ᱴᱚᱞᱟ ᱢᱩᱪᱟᱹᱫ ᱥᱮᱱ᱾ ᱭᱟ, ᱚᱱᱟ ᱠᱟᱛᱷᱟ ᱫᱚ ᱵᱟᱝᱟ᱾ ᱱᱩᱭᱟᱜ ᱚᱵᱚᱥᱛᱟᱢ ᱧᱮᱞᱮᱭᱟ? ᱦᱮᱸ᱾ ᱚᱱᱟ ᱫᱩᱞᱟᱹᱲ ᱫᱩᱯᱞᱟᱹᱲ ᱵᱮᱯᱟᱨ ᱫᱚ ᱱᱚᱰᱮ ᱫᱚ ᱵᱟᱝᱟ, ᱱᱚᱰᱮ ᱫᱚ ᱮᱴᱟᱜᱟᱜ ᱵᱮᱯᱟᱨ ᱪᱟᱹᱞᱩ ᱟᱠᱟᱱᱟ, ᱵᱩᱡᱷᱟᱹᱣᱮᱜᱼᱟ? ᱮᱴᱟᱜ ᱵᱮᱯᱟᱨ ᱢᱮᱱ ᱫᱚ ᱦᱟᱱᱟ ᱵᱮᱯᱟᱨ᱾ ᱚᱠᱟ ᱵᱮᱯᱟᱨ ᱢᱟᱥᱮ? ᱵᱩᱡᱷᱟᱹᱣ ᱠᱮᱜᱼᱤᱧ, ᱵᱩᱡᱷᱟᱹᱣ ᱠᱮᱜᱼᱤᱧ᱾ ᱦᱟᱱᱟ ᱵᱮᱯᱟᱨ ᱛᱚᱵᱮ ᱵᱟ? ᱭᱟ, ᱚᱠᱟ ᱵᱮᱯᱟᱨ ᱠᱚᱢ ᱞᱟᱹᱭᱟ? ᱤᱧᱟᱹᱜ ᱵᱚᱦᱚᱜ ᱜᱮ ᱛᱟᱹᱦᱩ ᱠᱷᱟᱨᱟᱯᱚᱜ ᱠᱟᱱᱟ᱾ ᱱᱩᱭ ᱢᱟ ᱮᱠᱨᱮ ᱠᱷᱟᱨᱟᱯ ᱠᱮᱜᱼᱟ, ᱟᱢ ᱦᱚᱸ ᱛᱟᱹᱦᱩ ᱤᱧᱟᱹᱜ ᱵᱚᱦᱚᱜ ᱜᱮᱢ ᱠᱷᱟᱨᱟᱯ ᱪᱟᱵᱟ ᱠᱮᱜᱼᱟ ᱢᱟᱥᱮ᱾ ᱪᱮᱫ, ᱪᱮᱫ, ᱪᱮᱫᱟᱜ ᱡᱷᱟᱨ ᱦᱟᱺᱰᱤᱢ ᱮᱢ ᱠᱟᱣᱫᱟ? ᱭᱟ, ᱡᱷᱟᱨ ᱦᱟᱺᱰᱤ ᱡᱩᱫᱤᱧ ᱮᱢᱟᱦᱟᱭᱟ ᱦᱩᱱᱟᱹᱝᱚᱜ, ᱱᱚᱰᱮ ᱴᱚᱞᱟ ᱢᱩᱪᱟᱹᱫ ᱫᱚ ᱚᱠᱟ ᱛᱮᱞᱤᱧ ᱦᱤᱡᱩᱜᱼᱟ? ᱟᱹᱞᱤᱧ ᱢᱟ ᱚᱱᱟ ᱯᱟᱛᱟ ᱴᱟᱺᱰᱤ ᱨᱮᱜᱮ ᱦᱩᱱᱟᱹᱝ ᱞᱤᱧ ᱤᱨᱛᱩᱧ ᱵᱤᱨᱛᱩᱧ ᱵᱟᱲᱟᱜᱼᱟ᱾ ᱟᱫᱚ ᱱᱚᱜᱼᱚ ᱱᱚᱝᱠᱟᱜ ᱠᱟᱱ, ᱱᱚᱜᱼᱚ ᱱᱚᱝᱠᱟᱜ ᱠᱟᱱ᱾ ᱭᱟ, ᱩᱱᱤ ᱵᱚᱸᱜᱟ ᱠᱚ ᱫᱮᱡ ᱟᱠᱟᱫᱮᱭᱟ, ᱤᱧ ᱱᱤᱡᱮ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱵᱚᱸᱜᱟ ᱦᱟᱹᱥᱲᱤ ᱩᱛᱟᱹᱨ, ᱢᱟᱥᱮ ᱧᱮᱞ ᱧᱚᱜ ᱵᱤᱱ, ᱧᱮᱞ ᱧᱚᱜ ᱵᱤᱱ ᱢᱟ᱾ ᱫᱮᱡ ᱠᱟᱫᱮᱭᱟ ᱠᱚ? ᱫᱮᱡ ᱟᱠᱟᱫᱮᱭᱟ ᱥᱮ ᱠᱚ ᱟᱬᱜᱚ ᱟᱠᱟᱫᱮᱭᱟ, ᱵᱟᱹᱧ ᱴᱷᱤᱠᱟᱹ ᱫᱟᱲᱮᱭᱟᱜ ᱠᱟᱱᱟ ᱤᱧ ᱦᱚᱸ᱾ ᱥᱮ ᱨᱩᱢᱩᱜ ᱠᱟᱱᱟᱭ ᱯᱟᱞᱮ᱾ ᱮᱠᱫᱚᱢ ᱮᱠᱡᱟᱠᱴᱞᱤ ᱨᱩᱢᱩᱜ ᱠᱟᱱᱟᱭ, ᱯᱩᱨᱟᱹ ᱱᱩᱭ ᱦᱮᱱᱟᱝ ᱠᱷᱚᱱᱟᱜ ᱨᱩᱢᱩᱜ ᱠᱟᱱᱟ᱾ ᱦᱮᱱᱟᱝ ᱱᱮᱦᱚᱨ ᱥᱮᱨᱮᱧ ᱠᱚ ᱪᱟᱹᱞᱩ ᱟᱠᱟᱫ, ᱴᱷᱤᱠ ᱱᱩᱭ ᱫᱚ ᱛᱷᱟᱨ ᱛᱷᱟᱨᱟᱣ ᱛᱮ ᱫᱟᱹᱲ ᱦᱮᱡ ᱟᱠᱟᱱᱟ᱾ ᱤᱧ ᱜᱮ ᱯᱟᱹᱨᱤᱥᱟᱱ ᱪᱟᱵᱟ ᱠᱤᱫᱤᱧᱟ᱾ ᱚᱱᱮ ᱡᱮ ᱱᱮᱦᱚᱨ ᱥᱮᱨᱮᱧ, ᱦᱮᱸ? ᱱᱮᱦᱚᱨ ᱥᱮᱨᱮᱧ ᱠᱚ ᱪᱟᱹᱞᱩ ᱞᱮᱫ ᱫᱚ᱾ ᱦᱮᱸ, ᱦᱮᱸ, ᱴᱷᱤᱠᱟᱹ ᱠᱮᱜᱼᱟ, ᱴᱷᱤᱠᱟᱹ ᱠᱮᱜᱼᱟ᱾ ᱟᱪᱪᱷᱟ, ᱟᱪᱪᱷᱟ᱾ ᱩᱱ ᱡᱚᱠᱷᱟᱜ ᱱᱩᱭ ᱥᱩᱢᱩᱝ ᱫᱮᱭᱟ ᱵᱟᱝ? ᱟᱫᱚ? ᱟᱨᱦᱚᱸ ᱦᱟᱱᱟ ᱠᱟᱫᱚᱢ ᱴᱚᱞᱟ ᱨᱮᱱ ᱵᱟᱨᱭᱟ ᱠᱩᱲᱤ ᱠᱤᱱ ᱨᱩᱢ ᱮᱱᱟ᱾ ᱵᱟᱨᱭᱟ ᱠᱩᱲᱤ ᱠᱤᱱ ᱨᱩᱢ ᱮᱱᱟ ᱟᱨᱦᱚᱸ? ᱮ ᱵᱟᱯ᱾ ᱠᱟᱫᱚᱢ ᱴᱚᱞᱟ ᱨᱮᱱ, ᱦᱮᱸ? ᱱᱚᱣᱟ ᱡᱟᱭᱜᱟ ᱜᱮ ᱵᱟᱝ ᱴᱷᱤᱠᱟ᱾ ᱟᱨ ᱰᱷᱚᱰᱟ ᱠᱩᱞᱦᱤ ᱨᱤᱱᱤᱡ ᱢᱤᱫᱴᱟᱝ ᱠᱩᱲᱤ᱾ ᱰᱷᱚᱰᱟ ᱠᱩᱞᱦᱤ ᱨᱤᱱᱤᱡ ᱢᱤᱫᱴᱟᱝ ᱠᱩᱲᱤ ᱨᱩᱢ ᱮᱱᱟ? ᱟᱨ ᱢᱤᱫᱴᱟᱝ ᱦᱩᱭᱩᱜ ᱠᱟᱱᱟ ᱟᱵᱚ ᱡᱚ ᱤᱭᱟᱹ, ᱦᱟᱱᱟ ᱜᱟᱰᱟ ᱦᱟᱱᱟ ᱯᱟᱥᱴᱟ ᱪᱮᱫ ᱟᱹᱛᱩ? ᱪᱮᱫ ᱟᱹᱛᱩ ᱢᱟᱥᱮ ᱞᱟᱹᱭ? ᱠᱚᱥᱢᱟᱰᱤ᱾ ᱠᱚᱥᱢᱟᱰᱤ ᱨᱤᱱᱤᱡ ᱦᱚᱸ ᱨᱩᱢ ᱮᱱᱟ? ᱚᱸᱰᱮ ᱨᱤᱱᱤᱡ ᱢᱤᱫᱴᱟᱝ ᱠᱩᱲᱤ᱾ ᱰᱟᱺᱜᱩᱣᱟᱹ ᱠᱩᱲᱤ ᱥᱮ ᱵᱟᱹᱦᱩ ᱠᱩᱲᱤ ᱠᱚᱠᱚ ᱨᱩᱢᱩᱜ ᱠᱟᱱᱟ? ᱡᱷᱚᱛᱚ ᱰᱟᱺᱜᱩᱣᱟᱹ ᱠᱩᱲᱤ᱾ ᱡᱷᱚᱛᱚ ᱰᱟᱺᱜᱩᱣᱟᱹ ᱠᱩᱲᱤ ᱠᱚ ᱨᱩᱢᱩᱜ ᱠᱟᱱᱟ? ᱡᱷᱚᱛᱚ ᱨᱮ ᱱᱚᱝᱠᱟ ᱚᱱᱟ ᱡᱟᱭᱜᱟ ᱜᱮ ᱠᱷᱟᱨᱟᱯᱟ᱾ ᱱᱩᱭ ᱢᱮᱥᱟ ᱢᱚᱬᱮ ᱜᱚᱴᱟᱝ᱾ ᱟᱹᱵᱤᱱ ᱪᱮᱫ ᱟᱹᱛᱩ ᱟᱹᱵᱤᱱ? ᱟᱹᱞᱤᱧ? ᱦᱮᱸ? ᱟᱹᱞᱤᱧ ᱦᱟᱱᱟ ᱥᱚᱥᱚᱰᱤ᱾ ᱥᱚᱥᱚᱰᱤ ᱦᱩᱭᱩᱜᱼᱟ᱾ ᱥᱚᱥᱚᱰᱤ᱾ ᱚᱱᱛᱮᱱ ᱠᱚ ᱫᱚ ᱵᱟᱠᱚ ᱨᱩᱢ ᱟᱠᱟᱱᱟ᱾ ᱚᱱᱛᱮᱱ ᱠᱚ ᱫᱚ ᱱᱤᱭᱟᱹ ᱮᱠᱞᱟ ᱜᱮ ᱯᱟᱞᱮ᱾ ᱱᱩᱭ ᱮᱠᱞᱟ ᱜᱮ᱾ ᱡᱟᱦᱟᱱᱟᱜ ᱜᱮ ᱢᱤᱫᱴᱮᱱ ᱵᱮᱵᱚᱥᱛᱷᱟᱭ ᱵᱤᱱ ᱥᱮ, ᱤᱧᱟᱹᱜ ᱪᱮᱫ ᱦᱚᱸ ᱵᱚᱦᱚᱜ ᱨᱮ ᱵᱟᱭ ᱵᱚᱞᱚ ᱟᱹᱧ ᱠᱟᱱᱟ᱾ ᱧᱩᱛᱩᱢ ᱠᱚ ᱚᱞᱮᱫ ᱛᱟᱦᱮᱸᱫ ᱚᱸᱰᱮ, ᱢᱟ, ᱨᱩᱢᱩᱜ, ᱚᱠᱚᱭ ᱠᱚ ᱡᱟᱹᱥᱛᱤ ᱜᱷᱟᱹᱲᱤᱡ ᱠᱚ ᱨᱩᱢᱩᱜᱼᱟ, ᱦᱚᱸ᱾ ᱩᱱᱠᱩ ᱦᱚᱸ ᱢᱤᱫ ᱥᱤᱨᱯᱟᱹ ᱠᱚ ᱮᱢᱟ ᱠᱚᱣᱟ ᱠᱚ᱾ ᱥᱤᱨᱯᱟᱹ ᱠᱟᱛᱮ ᱡᱟᱦᱟᱸᱭᱮᱱ ᱜᱮ, ᱱᱤᱛᱚᱜ ᱱᱩᱭ ᱪᱤᱠᱟᱛᱮ ᱚᱲᱟᱜ ᱤᱧ ᱤᱫᱤᱭᱟ? ᱥᱤᱨᱯᱟᱹ ᱠᱚ ᱤᱧ ᱫᱚ ᱫᱚᱨᱠᱟᱨ ᱵᱟᱝᱟ, ᱱᱩᱭ ᱪᱤᱠᱟᱛᱮ ᱱᱤᱛᱚᱜ ᱪᱮᱛᱟᱣ ᱦᱩᱭᱩᱜᱼᱟ, ᱚᱱᱟ ᱠᱟᱛᱷᱟ ᱠᱟᱹᱴᱤᱡ ᱪᱤᱱᱛᱟᱹ ᱚᱲᱟᱜ ᱮᱢ ᱤᱫᱤᱭᱟ ᱛᱚ? ᱦᱳᱭ, ᱚᱱᱟ ᱚᱲᱟᱜ ᱤᱫᱤ ᱦᱩᱭᱩᱜᱼᱟ᱾ ᱪᱮᱫ ᱪᱤᱠᱟ ᱦᱩᱭᱩᱜᱼᱟ ᱢᱟᱥᱮ ᱞᱟᱹᱭ ᱵᱤᱱ? ᱛᱚᱞ ᱦᱚᱪᱚᱧ ᱢᱮ᱾ ᱛᱚᱞ ᱠᱟᱹᱵᱤᱱ, ᱛᱚᱞ ᱠᱟᱹᱵᱤᱱ ᱤᱧ ᱫᱚ᱾ ᱤᱭᱟᱹ, ᱱᱚᱣᱟ ᱫᱚ᱾ ᱛᱚᱞ ᱠᱟᱹᱵᱤᱱ ᱤᱧ ᱜᱮ, ᱢᱟ, ᱡᱟᱦᱟᱱᱟᱜ ᱜᱮ ᱪᱤᱠᱟᱹᱭ ᱵᱤᱱ, ᱞᱚᱜᱚᱱ ᱪᱤᱠᱟᱹᱭ ᱵᱤᱱ, ᱢᱟ᱾ ᱤᱧ ᱢᱟᱱᱛᱟᱨᱤᱧ ᱵᱟᱲᱟᱭᱟ, ᱢᱟᱱᱛᱟᱨᱤᱧ ᱢᱟᱱᱛᱟᱨ ᱵᱤᱱ ᱵᱟᱲᱟᱭᱟ? ᱟᱹᱰᱤ ᱵᱮᱥ ᱦᱚᱲ, ᱟᱹᱰᱤ ᱵᱮᱥ ᱦᱚᱲ᱾ ᱢᱟᱥᱮ, ᱢᱟᱥᱮ, ᱢᱟᱱᱛᱟᱨ ᱵᱤᱱ, ᱢᱟ, ᱱᱤᱛ ᱜᱮ ᱯᱷᱚᱴ ᱢᱟᱨᱮ ᱵᱮᱥ ᱦᱚᱲ᱾ ᱢᱟᱱᱛᱟᱨᱤᱧ ᱵᱟᱲᱟᱭᱟ, ᱦᱮᱸ᱾ ᱦᱚᱸ᱾ ᱢᱟᱱᱛᱟᱨᱤᱧ, ᱢᱟᱱᱛᱟᱨ᱾ ᱢᱟᱱᱛᱟᱨ ᱢᱮ, ᱢᱟᱱᱛᱟᱨ ᱢᱮ, ᱢᱟᱱᱛᱟᱨ ᱢᱮ᱾ ᱢᱟᱱᱛᱟᱨᱤᱧ᱾ ᱢᱟᱱᱛᱟᱨ ᱢᱮ ᱛᱚ᱾ ᱢᱟᱱᱛᱟᱨᱤᱧ, ᱦᱮᱸ᱾ ᱦᱮ ᱢᱟᱨᱟᱝ ᱵᱩᱨᱩ, ᱟᱢ ᱫᱚ ᱚᱠᱟᱨᱮ? ᱤᱧ ᱫᱚ ᱦᱤᱱᱟᱹᱧᱟ, ᱤᱧ ᱦᱚᱸ ᱠᱷᱟᱞᱟᱜ ᱨᱮ᱾ ᱮ, ᱛᱷᱤᱨᱚᱜ ᱢᱮ᱾ ᱮ, ᱢᱟᱨᱟᱝ᱾ ᱱᱚᱣᱟ ᱫᱚ ᱥᱮᱨᱮᱧ ᱠᱟᱱᱟ, ᱚᱱᱟ ᱫᱚ ᱢᱟᱱᱛᱟᱨ ᱫᱚ ᱵᱟᱝ ᱠᱟᱱ ᱫᱚ᱾ ᱟᱨ ᱚᱱᱟ ᱢᱟ ᱡᱟᱦᱟᱸ ᱠᱟᱱ ᱜᱮ, ᱟᱢ ᱢᱟ ᱢᱟᱨᱟᱝ ᱵᱩᱨᱩ ᱟᱢ ᱢᱮᱱᱮᱜᱼᱟ᱾ ᱭᱟ, ᱩᱱᱤ ᱫᱚ ᱢᱟᱨᱟᱝ ᱵᱩᱨᱩ ᱫᱚ ᱵᱟᱝᱟ, ᱩᱱᱤ ᱫᱚ ᱡᱟᱦᱮᱨ ᱮᱨᱟ ᱠᱟᱱᱟᱭ᱾ ᱤᱭᱟᱹ, ᱚᱱᱟ ᱚᱱᱟ ᱫᱚ ᱥᱮᱨᱮᱧ ᱠᱟᱱᱟ᱾ ᱚᱱᱟ ᱫᱚ ᱥᱮᱨᱮᱧ ᱠᱟᱱᱟ, ᱥᱮᱨᱮᱧᱮᱢ ᱥᱮᱨᱮᱧᱟ᱾ ᱢᱟᱱᱛᱟᱨ ᱢᱟ ᱵᱟᱢ ᱢᱟᱱᱛᱟᱨ ᱞᱮᱭᱟ᱾ ᱟᱹᱰᱤ ᱫᱤᱱᱟᱜ ᱢᱟᱱᱛᱟᱨ ᱥᱮ ᱥᱮᱨᱮᱧ, ᱚᱠᱟ ᱢᱟᱱᱛᱟᱨ ᱚᱠᱟ ᱵᱟᱹᱧ ᱴᱷᱤᱠᱟᱹ ᱞᱮᱫᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱡᱟᱦᱮᱨ ᱮᱨᱟ ᱠᱟᱱᱟ᱾ ᱡᱟᱦᱮᱨ ᱮᱨᱟ ᱠᱟᱱᱟ, ᱵᱟᱠᱷᱟᱱ ᱧᱮᱞᱮ ᱢᱮ᱾ ᱴᱷᱤᱠ ᱜᱮᱭᱟ᱾ ᱧᱮᱞᱮ ᱢᱮ ᱵᱟᱠᱷᱟᱱ ᱵᱮᱥ ᱴᱷᱤᱠ᱾ ᱵᱮᱥ ᱴᱷᱤᱠᱤᱧ ᱠᱚᱭᱚᱜ ᱟᱭ ᱜᱮ᱾ ᱠᱚᱭᱚᱜ ᱟᱢ ᱥᱮ ᱢᱟᱥᱮ᱾ ᱚᱱᱟ ᱦᱤᱥᱟᱹᱵ ᱧᱮᱞ ᱯᱚᱨᱮ ᱢᱟᱱᱛᱟᱨ ᱦᱩᱭᱩᱜᱼᱟ᱾ ᱴᱷᱤᱠ, ᱴᱷᱤᱠ, ᱴᱷᱤᱠ᱾ ᱟᱢ ᱢᱟ ᱚᱠᱟ ᱞᱮᱠᱟᱛᱮᱢ ᱪᱮᱛᱟᱭᱟ, ᱚᱱᱟ ᱟᱢᱮᱢ ᱵᱟᱰᱟᱭᱟ ᱵᱚᱭᱦᱟ᱾ No, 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 no. ᱜᱚᱦᱚᱲᱤᱧ᱾ ᱭᱟ, ᱟᱢ ᱫᱚ ᱥᱟᱹᱨᱤ ᱛᱮᱜᱮ ᱢᱟᱱᱛᱟᱨᱮᱢ ᱵᱟᱲᱟᱭᱟ ᱥᱮ ᱠᱷᱟᱹᱞᱤ ᱢᱟᱹᱞᱤ ᱛᱮᱢ ᱢᱟᱱᱛᱟᱨᱮᱜᱼᱟ ᱢᱟᱥᱮ? ᱢᱟᱱᱛᱟᱨ ᱞᱮᱠᱷᱟᱱ ᱱᱩᱭ ᱢᱟᱢ ᱪᱮᱛᱟ ᱠᱮᱭᱟ, ᱟᱢ ᱢᱟᱢ ᱪᱮᱛᱟ ᱜᱮ ᱵᱟᱢ ᱪᱮᱛᱟ ᱫᱟᱲᱮᱭᱟᱭ ᱠᱟᱱᱟ᱾ ᱪᱮᱛᱟ ᱚᱸᱰᱮ ᱠᱷᱟᱹᱞᱤᱧ ᱩᱭᱩᱝ ᱟᱠᱟᱱ ᱛᱟᱦᱮᱸᱫ, ᱭᱟ, ᱱᱚᱜᱼᱚ ᱱᱚᱝᱠᱟᱭᱟᱭ, ᱮᱢᱟᱫᱤᱧ ᱫᱚ ᱯᱩᱨᱟᱹ ᱠᱟᱹᱭ ᱠᱟᱹᱭ ᱨᱟᱜ ᱦᱚᱪᱚ ᱠᱤᱫᱤᱧᱟᱭ ᱥᱮᱛᱟ ᱞᱮᱠᱟ᱾ ᱟᱨ ᱱᱤᱛᱚᱜ ᱪᱮᱫ ᱪᱤᱠᱟ ᱦᱩᱭᱩᱜᱼᱟ? ᱴᱷᱤᱠ ᱜᱮᱭᱟ, ᱴᱷᱤᱠ ᱜᱮᱭᱟ᱾ ᱱᱤᱛᱚᱜ ᱪᱮᱫ ᱪᱤᱠᱟ ᱦᱩᱭᱩᱜᱼᱟ ᱞᱟᱹᱭ ᱢᱮ᱾ ᱟᱞᱚᱢ ᱴᱮᱱᱥᱚᱱᱚᱜᱼᱟ᱾ ᱤᱧ ᱪᱮᱫ ᱚᱠᱟ ᱞᱮᱠᱟ ᱵᱩᱞ ᱦᱚᱲ ᱯᱮ ᱵᱷᱟᱹᱵᱤ ᱠᱟᱫᱤᱧᱟ? ᱭᱟ, ᱵᱩᱞ ᱦᱚᱲ ᱫᱚ ᱵᱟᱝᱟ ᱜᱚᱢᱠᱮ᱾ ᱤᱧᱟᱹᱜ ᱵᱚᱦᱚᱜ ᱨᱮ ᱱᱤᱛᱚᱜ ᱟᱨ ᱢᱤᱫᱴᱟᱝ ᱦᱮᱱᱟᱜᱼᱟ, ᱟᱨ ᱢᱤᱫᱴᱟᱝ ᱢᱟᱱᱛᱟᱨ ᱦᱮᱱᱟᱜᱼᱟ᱾ ᱪᱮᱫ ᱢᱟᱱᱛᱟᱨ ᱢᱮᱱᱟᱜᱼᱟ? ᱚᱱᱟ ᱠᱚ ᱢᱮᱛᱟᱜ ᱠᱟᱱᱟ ᱴᱷᱮᱸᱜᱟ ᱢᱟᱱᱛᱟᱨ᱾ ᱴᱷᱮᱸᱜᱟ ᱢᱟᱱᱛᱟᱨ, ᱴᱷᱮᱸᱜᱟ ᱢᱟᱱᱛᱟᱨ᱾ ᱴᱷᱮᱸᱜᱟ ᱢᱟᱱᱛᱟᱨ? ᱱᱚᱣᱟ ᱫᱚ ᱟᱨᱦᱚᱸ ᱚᱠᱟ ᱞᱮᱠᱟ ᱢᱟᱱᱛᱟᱨ? ᱞᱟᱹᱭᱟᱢ ᱠᱟᱹᱱᱟᱹᱧ ᱢᱤᱫ ᱰᱚᱸᱰᱮᱠ ᱛᱟᱭᱚᱢ᱾ ᱢᱟ, ᱡᱟᱦᱟᱱᱟᱜ ᱜᱮ ᱪᱤᱠᱟ, ᱚᱠᱟᱛᱮᱢ ᱪᱟᱞᱟᱜ ᱠᱟᱱᱟ ᱭᱟ? ᱱᱚᱰᱮ ᱢᱟ ᱪᱮᱫ? ᱦᱟᱭ ᱵᱷᱚᱜᱚᱵᱟᱱ, ᱤᱧᱟᱹᱜ ᱵᱚᱦᱚᱜ ᱜᱮ ᱵᱟᱭ ᱜᱟᱱᱚᱜ ᱠᱟᱱᱟ᱾ ᱭᱟ, ᱱᱩᱭ ᱫᱚ ᱪᱤᱠᱟᱛᱮ ᱱᱤᱛᱚᱜ ᱵᱮᱥ ᱠᱟᱛᱮ ᱚᱲᱟᱜ ᱫᱚᱧ ᱤᱫᱤᱭᱮᱭᱟ ᱢᱟᱥᱮ? ᱤᱧ ᱢᱟ ᱪᱤᱱᱛᱟᱹ ᱛᱮ 12ᱧ ᱵᱟᱡᱟᱣ ᱪᱟᱵᱟᱭᱮᱱᱟ᱾ ᱦᱟᱯᱮ, ᱦᱮᱸ? ᱥᱮᱴᱮᱨ ᱟᱠᱟᱱᱟ᱾ ᱥᱮᱴᱮᱨ ᱮᱱᱟ? ᱴᱷᱮᱸᱜᱟ ᱢᱟᱱᱛᱟᱨ ᱫᱚ ᱱᱚᱜᱼᱚ ᱱᱟ᱾ ᱱᱟ, ᱦᱟᱯᱟ ᱫᱚᱢ ᱪᱤᱠᱟᱹᱭᱟ? ᱚᱱᱟ ᱫᱚ ᱴᱷᱮᱸᱜᱟ ᱦᱟᱯᱟ ᱠᱟᱱᱟ, ᱦᱮᱸ? ᱦᱚᱸ᱾ ᱟᱢ ᱥᱟᱵᱮ ᱢᱮ᱾ ᱦᱚᱸ᱾ ᱤᱧ ᱚᱫᱷᱟᱭ, ᱱᱚᱝᱠᱟᱧ ᱚᱫᱷᱟᱭᱟ, ᱱᱚᱝᱠᱟᱧ ᱚᱫᱷᱟᱭᱟ, ᱡᱟᱦᱟᱸᱭ ᱚᱠᱚᱭ ᱵᱚᱸᱜᱟ ᱥᱮ ᱪᱤᱞᱤ ᱠᱚᱠᱚ ᱫᱮᱡ ᱟᱠᱟᱱ ᱫᱚ, ᱦᱚᱸ᱾ ᱩᱱᱠᱩ ᱡᱩᱫᱤ ᱦᱚᱭ ᱫᱟᱜ ᱞᱮᱠᱟ ᱡᱩᱫᱤ ᱵᱟᱠᱚ ᱧᱤᱨᱟ, ᱟᱢᱮᱢ ᱴᱷᱤᱠᱟᱹᱧᱟ᱾ ᱭᱟ, ᱚᱱᱟ ᱢᱟ ᱴᱷᱤᱠ ᱠᱟᱛᱷᱟ, ᱱᱩᱭ ᱢᱟ ᱠᱩᱪᱤ ᱠᱩᱲᱤ ᱠᱟᱱᱟᱭ᱾ ᱭᱟ, ᱢᱟᱲᱠᱮ ᱫᱮᱵᱛᱟ ᱰᱚᱨᱮ ᱠᱚ ᱚᱱᱟ ᱢᱟᱧ ᱵᱩᱡᱷᱟᱹᱣᱮᱫ ᱜᱮ᱾ ᱫᱮᱵᱛᱟ ᱰᱚᱨᱮ᱾ ᱭᱟ, ᱚᱱᱟ ᱢᱟᱧ ᱵᱩᱡᱷᱟᱹᱣᱮᱫ, ᱱᱩᱭ ᱢᱟ ᱠᱩᱪᱤ ᱠᱩᱲᱤ ᱠᱟᱱ ᱫᱚ ᱡᱟᱝ ᱦᱚᱸ ᱡᱟᱝ ᱵᱟᱝ ᱠᱮᱴᱮᱡ ᱟᱠᱟᱱ ᱛᱟᱭᱟ, ᱡᱤᱞ ᱦᱚᱸ ᱛᱟᱭ ᱞᱟᱹᱵᱤᱫ ᱜᱮᱭᱟ᱾ ᱢᱤᱫ ᱢᱟᱴ ᱨᱮᱜᱮ ᱱᱩᱭ ᱢᱟᱢ ᱠᱤᱪᱚ ᱠᱚᱪᱚ ᱜᱚᱫ ᱠᱟᱭᱟ, ᱦᱮᱸ? ᱛᱚᱵᱮ ᱫᱚ ᱤᱫᱤᱭᱮᱢ᱾ ᱵᱟᱝ, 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 ᱵᱟᱝ᱾ ᱟᱢ ᱡᱟᱦᱟᱱᱟᱜ ᱪᱮᱫ ᱮᱢ ᱪᱤᱠᱟᱹᱭᱟ, ᱪᱤᱠᱟᱹᱭ ᱢᱮ, ᱮᱠᱷᱮᱱ ᱱᱩᱭ ᱵᱮᱥᱚᱜ ᱫᱚᱨᱠᱟᱨ ᱤᱧ ᱫᱚ᱾ ᱵᱮᱥᱚᱜ ᱫᱚᱨᱠᱟᱨ᱾ ᱵᱮᱥᱚᱜ ᱫᱚᱨᱠᱟᱨ᱾ ᱤᱧ ᱢᱟᱧ ᱥᱟᱵᱮ ᱠᱟᱱᱟ, ᱢᱟ᱾ ᱤᱧ ᱥᱟᱵᱮ ᱠᱟᱹᱱᱟᱹᱧ, ᱢᱟ, ᱟᱢ ᱪᱮᱫ ᱮᱢ ᱪᱤᱠᱟᱹᱭ ᱠᱟᱱᱟ, ᱪᱤᱠᱟᱹᱭ ᱢᱟ᱾ No, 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 no. ᱮ ᱪᱩᱢᱠᱤ, ᱪᱩᱢᱠᱤ, ᱮ ᱪᱩᱢᱠᱤ, ᱪᱩᱢᱠᱤ᱾ ᱭᱟ, ᱵᱮᱨᱮᱫ, ᱵᱮᱨᱮᱫ ᱢᱮ, ᱵᱮᱨᱮᱫ ᱢᱮ᱾ Oh no! ᱤᱧ ᱫᱚ ᱚᱠᱟᱨᱮ ᱢᱤᱱᱟᱹᱧᱟ? ᱦᱮᱸ? ᱚᱠᱟᱨᱮ ᱢᱤᱱᱟᱹᱧᱟ? ᱚᱠᱟᱨᱮ ᱢᱮᱱᱟᱢᱟ? ᱟᱨ ᱱᱩᱭ ᱦᱚᱲ ᱫᱚ ᱚᱠᱚᱭ? ᱦᱮᱸ? ᱟᱨ ᱤᱧᱟᱹᱜ ᱦᱚᱲᱢᱚ ᱠᱚ ᱦᱟᱹᱥᱩᱧ ᱠᱟᱱᱟ, ᱟᱞᱟᱝ ᱢᱟ ᱦᱟᱸᱰᱮ ᱞᱟᱝ ᱮᱱᱮᱡ ᱠᱟᱱ ᱛᱟᱦᱮᱱ ᱫᱚ᱾ ᱭᱟ, ᱚᱱᱟ ᱠᱟᱛᱷᱟ ᱜᱮᱛᱚ᱾ ᱦᱮᱸ? ᱟᱞᱟᱝ ᱢᱟ ᱚᱸᱰᱮ ᱞᱟᱝ ᱮᱱᱮᱡ ᱠᱟᱱ ᱛᱟᱦᱮᱱ᱾ ᱟᱢ ᱢᱟ ᱪᱤᱠᱟ ᱪᱚᱢ ᱛᱷᱟᱨ ᱛᱷᱟᱨᱟᱣ ᱮᱱᱟ, ᱨᱩᱢ ᱮᱱᱟᱢ, ᱱᱚᱰᱮ ᱥᱚᱡᱷᱮᱢ ᱦᱮᱡ ᱮᱱᱟ᱾ ᱵᱩᱡᱷᱟᱹᱣ ᱫᱟᱲᱮᱭᱟᱜ ᱠᱟᱱᱟᱢ, ᱦᱮᱸ? ᱟᱢᱟᱜ ᱚᱵᱚᱥᱛᱟ? ᱥᱟᱞᱟ ᱡᱟᱦᱟᱸ ᱤᱧ ᱜᱮᱢ ᱯᱟᱨᱤᱥᱟᱱ ᱪᱟᱵᱟ ᱠᱤᱫᱤᱧᱟ᱾ ᱮ ᱪᱩᱢᱠᱤ, ᱡᱟᱦᱟᱱᱟᱜ ᱫᱚ ᱡᱟᱦᱟᱱᱟᱜ ᱜᱮ ᱞᱟᱹᱭ ᱢᱮ, ᱱᱚᱣᱟ ᱡᱟᱭᱜᱟ ᱟᱹᱰᱤ ᱠᱷᱟᱨᱟᱯ ᱜᱮᱭᱟ, ᱵᱩᱡᱷᱟᱹᱣ᱾ ᱞᱚᱜᱚᱱ ᱤᱫᱤ ᱢᱮ, ᱱᱚᱣᱟ ᱡᱟᱭᱜᱟ ᱟᱹᱰᱤ ᱠᱷᱟᱨᱟᱯ ᱜᱮᱭᱟ᱾ ᱫᱮᱞᱟ, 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 ᱟᱢ ᱫᱚᱧ ᱤᱫᱤ ᱢᱮᱭᱟ, ᱫᱮᱞᱟ᱾ ᱫᱮᱞᱟ, ᱫᱮᱞᱟ, ᱟᱢ ᱫᱚ ᱚᱲᱟᱜ ᱛᱤᱧ ᱤᱫᱤ ᱢᱮᱭᱟ, ᱫᱮᱞᱟ᱾ ᱦᱟᱯᱮ, ᱟᱸᱡᱚᱢ, ᱱᱚᱰᱮ ᱠᱟᱛᱷᱟ ᱧᱮᱞ ᱢᱮ, ᱯᱟᱞᱮ ᱵᱟᱭ ᱴᱷᱤᱠᱟᱹ ᱫᱟᱲᱮᱭᱟᱜ ᱠᱟᱱᱟ ᱡᱮ ᱟᱢ ᱫᱚ ᱵᱤᱴᱤ, ᱟᱢ ᱫᱚ ᱱᱚᱰᱮ ᱫᱚ ᱮᱱᱮᱡ ᱟᱠᱷᱲᱟ ᱨᱮᱢ ᱮᱱᱮᱡᱮᱫ ᱛᱟᱦᱮᱸᱜᱼᱟ᱾ ᱢᱤᱫᱴᱮᱱ ᱱᱮᱦᱚᱨ ᱥᱮᱨᱮᱧ ᱡᱚᱠᱷᱚᱱ ᱵᱟᱡᱟᱣᱮᱱᱟ, ᱵᱩᱡᱷᱟᱹᱣ ᱥᱮ, ᱡᱚᱠᱷᱚᱱ ᱵᱟᱡᱟᱣᱮᱱᱟ, ᱡᱷᱚᱛᱚ ᱚᱸᱰᱮ ᱡᱟᱦᱟᱸ ᱛᱤᱱᱟᱹᱜ ᱜᱮᱠᱚ ᱮᱱᱮᱡᱮᱫ ᱛᱟᱦᱮᱸᱜ, ᱯᱮᱭᱟ ᱯᱩᱱᱭᱟᱹ ᱠᱩᱲᱤ ᱢᱤᱫ ᱛᱮᱠᱚ ᱨᱩᱢ ᱮᱱᱟ, ᱚᱱᱟ ᱥᱟᱞᱟᱜ ᱛᱮ ᱟᱢ ᱦᱚᱸ, ᱟᱢ ᱫᱚ ᱨᱩᱢ ᱠᱟᱛᱮᱢ ᱫᱟᱹᱲ ᱠᱮᱜᱼᱟ᱾ ᱟᱨ ᱩᱱᱠᱩ ᱠᱩᱲᱤ ᱚᱠᱟ ᱥᱮᱱ ᱠᱚ ᱩᱴᱷᱟᱹᱣ ᱮᱱᱟ? ᱥᱮ ᱚᱸᱰᱮ ᱜᱮ ᱢᱮᱱᱟᱜ ᱠᱚᱣᱟ? ᱚᱠᱚᱭ ᱠᱚ ᱦᱮᱱᱟᱜ ᱠᱚᱣᱟ, ᱤᱱᱟᱹ ᱛᱟᱦᱮᱱᱚᱜ, ᱛᱟᱦᱮᱱᱚᱜ, ᱟᱹᱞᱤᱧ ᱵᱟᱹᱞᱤᱧ ᱛᱩᱞ ᱵᱟᱲᱟᱭᱮᱫ ᱠᱚᱣᱟ, ᱚᱠᱚᱭ ᱟᱹᱞᱤᱧ ᱞᱤᱧ ᱪᱟᱞᱟᱣ ᱞᱮᱱ ᱜᱮ, ᱪᱟᱞᱟᱣ ᱞᱮᱱ ᱪᱤᱠᱟᱹ ᱜᱚᱦᱚᱲ ᱵᱟᱲᱟᱭᱮᱫ ᱠᱚᱣᱟ ᱠᱚ, ᱵᱩᱡᱷᱟᱹᱣ᱾ ᱩᱴᱷᱟᱹᱣ ᱵᱤᱱ, ᱩᱴᱷᱟᱹᱣ ᱵᱤᱱ᱾ ᱥᱟᱞᱟ, ᱪᱮᱫ ᱮᱢ ᱞᱟᱹᱭᱟ ᱱᱮᱛᱟᱨ? ᱢᱟᱲᱟᱝ ᱫᱚ ᱡᱟᱦᱮᱨ ᱨᱮ ᱵᱚᱸᱜᱟ ᱵᱩᱨᱩ ᱫᱚᱠᱚ ᱦᱤᱡᱩᱜ ᱠᱟᱱ ᱛᱟᱦᱮᱸᱜᱼᱟ ᱟᱨ ᱠᱚᱲᱟ ᱠᱚᱠᱚ ᱨᱩᱢᱩᱜ ᱠᱟᱱ ᱛᱟᱦᱮᱸᱜᱼᱟ, ᱠᱩᱲᱤ ᱠᱚᱫᱚ ᱵᱟᱝ, ᱠᱩᱲᱤ ᱠᱚᱫᱚ ᱵᱟᱝ᱾ ᱢᱮᱱᱠᱷᱟᱱ ᱱᱟᱦᱟᱜ ᱫᱚ ᱪᱮᱫ, ᱵᱚᱸᱜᱟ ᱵᱩᱨᱩ ᱫᱚ ᱚᱨᱠᱮᱥᱴᱨᱟ ᱯᱨᱳᱜᱨᱟᱢ ᱧᱮᱧᱮᱞ ᱠᱚ ᱦᱤᱡᱩᱜ ᱠᱟᱱᱛᱮ᱾